ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱟᱦᱚᱞᱮ ᱛᱮᱦᱮᱧ ᱧᱮᱞᱟᱵᱚᱱ, ᱠᱤᱪᱷᱩ ᱦᱚᱲ ᱠᱚ ᱢᱤᱛᱟᱹᱧ ᱠᱟᱱ ᱛᱟᱦᱮᱱᱟ ᱡᱮ ᱚᱞᱪᱤᱠᱤ ᱛᱮ ᱵᱟᱞᱮ ᱴᱟᱭᱯᱤᱝ ᱫᱟᱲᱮᱭᱟᱜ ᱠᱟᱱᱟ, ᱞᱟᱹᱭ ᱟᱞᱮ ᱢᱮ᱾ ᱟᱫᱚ ᱪᱚᱞᱚ ᱛᱮᱦᱮᱧ ᱧᱮᱞᱟᱵᱚ ᱪᱮᱫ ᱞᱮᱠᱟ ᱨᱮᱵᱚ ᱴᱟᱭᱯᱤᱝᱟ᱾ ᱡᱚᱛᱚ ᱠᱷᱚᱱ ᱞᱟᱦᱟᱛᱮ ᱟᱵᱚ ᱱᱚᱰᱮ ᱯᱞᱮ ᱥᱴᱳᱨ ᱵᱚ ᱳᱯᱮᱱᱟ᱾ ᱯᱞᱮ ᱥᱴᱳᱨ ᱳᱯᱮᱱ ᱠᱟᱛᱮ ᱟᱵᱚ ᱱᱚᱰᱮ ᱚᱞᱪᱤᱠᱤ ᱠᱤᱵᱳᱨᱰ ᱵᱚ ᱥᱟᱨᱪᱟ᱾ ᱱᱚᱰᱮ ᱵᱚ ᱥᱟᱨᱪᱟ ᱚᱞᱪᱤᱠᱤ, ᱚᱞᱪᱤᱠᱤ ᱠᱤᱵᱳᱨᱰ᱾ ᱱᱚᱜᱼᱚ ᱱᱚᱝᱠᱟ ᱥᱟᱨᱪ ᱠᱮᱜᱼᱟ ᱵᱚ᱾ ᱥᱟᱨᱪ ᱠᱟᱛᱮ ᱱᱚᱰᱮ ᱟᱵᱚ ᱥᱮᱠᱮᱱᱰ ᱱᱚᱢᱵᱚᱨ ᱧᱮᱞᱟᱵᱚ, 4 MB ᱡᱟᱦᱟᱸ ᱠᱟᱱᱟ ᱥᱮ, ᱚᱱᱟ ᱱᱚᱜᱼᱚᱭ ᱧᱮᱞ ᱫᱟᱲᱮᱭᱟᱜ ᱵᱚ 2 ᱱᱚᱢᱵᱚᱨ ᱨᱮ, ᱚᱱᱟ ᱥᱮᱢᱞᱮᱫ ᱪᱤᱱ ᱞᱟᱛᱟᱨ ᱨᱮᱱᱟᱜ ᱱᱚᱜᱼᱚ ᱱᱚᱣᱟᱴᱟᱜ, ᱚᱱᱟ 4 MB ᱵᱟᱞᱟ ᱵᱮ ᱳᱠᱮ ᱠᱮᱜᱼᱟ, ᱠᱞᱤᱠ ᱠᱮᱜᱼᱟ, ᱱᱚᱰᱮ ᱤᱱᱥᱴᱚᱞ ᱟᱵᱚᱱ᱾ ᱚᱱᱟ ᱤᱱᱥᱴᱚᱞ ᱠᱟᱛᱮ ᱱᱚᱰᱮ ᱠᱟᱹᱴᱤᱡ ᱱᱮᱴ ᱥᱞᱳ ᱜᱮᱛᱤᱧᱟ, ᱮᱠᱟᱨᱮ ᱱᱚᱣᱟ ᱤᱱᱥᱴᱚᱞ ᱞᱮᱜᱮ ᱵᱚᱱ᱾ ᱯᱷᱟᱭᱱᱟᱞᱤ ᱱᱚᱜᱼᱚᱭ ᱤᱱᱥᱴᱚᱞᱚᱜ ᱠᱟᱱ ᱛᱟᱵᱚᱱᱟ, ᱠᱟᱹᱴᱤᱡ ᱣᱮᱴ ᱟᱯᱮ᱾ ᱱᱚᱜᱼᱚᱭ ᱤᱱᱥᱴᱚᱞ ᱦᱩᱭᱮᱱ ᱛᱟᱵᱚᱱᱟ᱾ ᱤᱱᱥᱴᱚᱞ ᱦᱩᱭᱮᱱ ᱠᱷᱟᱱ ᱱᱚᱰᱮ ᱟᱵᱚ ᱳᱯᱮᱱ ᱨᱮᱱᱟᱜ ᱚᱯᱥᱮᱱ ᱦᱤᱡᱩᱜᱼᱟ ᱦᱟᱸᱜ᱾ ᱳᱯᱮᱱ ᱟᱵᱚ᱾ ᱞᱮᱯᱷᱴ ᱥᱟᱭᱤᱰ ᱨᱮ ᱮᱯᱥ ᱢᱳᱨ, ᱞᱮᱯᱷᱴ ᱥᱟᱭᱤᱰ ᱨᱮ ᱱᱚᱰᱮ ᱳᱯᱮᱱ ᱫᱮᱠᱷᱟᱣᱮᱫᱼᱟ᱾ ᱱᱚᱰᱮ ᱳᱯᱮᱱ ᱠᱟᱛᱮ ᱦᱚᱸᱜᱼᱚ ᱱᱚᱝᱠᱟ ᱤᱱᱴᱟᱨᱯᱷᱮᱥ ᱵᱚ ᱧᱮᱞ ᱫᱟᱲᱮᱭᱟᱜᱼᱟ, ᱦᱚᱸᱜᱼᱚ ᱱᱚᱝᱠᱟ ᱧᱮᱞᱚᱜᱼᱟ, ᱱᱚᱝᱠᱟ ᱫᱮᱠᱷᱟᱣᱟᱭ᱾ ᱛᱟᱦᱚᱞᱮ ᱠᱷᱟᱱ ᱟᱵᱚ ᱱᱚᱰᱮ ᱵᱟᱨᱭᱟ ᱚᱯᱥᱮᱱ ᱵᱚᱱ ᱧᱮᱞ ᱫᱟᱲᱮᱭᱟᱜ ᱠᱟᱱᱟ᱾ ᱱᱚᱰᱮ ᱮᱱᱮᱵᱮᱞ ᱨᱮᱵᱚ ᱚᱛᱟᱭᱟ᱾ ᱚᱛᱟ ᱠᱟᱛᱮ ᱱᱚᱜᱼᱚ ᱱᱚᱰᱮ ᱡᱟᱦᱟᱸ ᱧᱮᱞᱟᱵᱚ ᱜᱩᱜᱚᱞ ᱵᱷᱚᱭᱮᱥ ᱴᱟᱭᱯᱤᱝ ᱞᱟᱛᱟᱨ ᱨᱮ ᱚᱞᱪᱤᱠᱤ ᱠᱤᱵᱳᱨᱰ ᱚᱞ ᱟᱠᱟᱱᱟ, ᱱᱚᱰᱮ ᱚᱱ ᱟᱵᱚ᱾ ᱚᱱ ᱠᱟᱛᱮ ᱵᱚ ᱳᱠᱮ ᱠᱮᱜᱼᱟ᱾ ᱤᱱᱟᱹ ᱯᱚᱨᱮ ᱯᱷᱮᱨ ᱫᱚᱦᱲᱟ ᱵᱮᱠ ᱟᱵᱚ᱾ ᱵᱮᱠ ᱠᱟᱛᱮ ᱱᱚᱰᱮ ᱥᱮᱠᱮᱱᱰ ᱱᱚᱢᱵᱚᱨ ᱥᱮᱴ ᱰᱤᱯᱷᱚᱞᱴ ᱨᱮᱵᱚ ᱚᱛᱟᱭᱟ᱾ ᱚᱸᱰᱮ ᱠᱞᱤᱠ ᱠᱟᱛᱮ ᱱᱚᱰᱮ ᱧᱮᱞᱚᱜ ᱠᱟᱱᱟ ᱴᱟᱪ ᱯᱟᱞ ᱠᱟᱥᱴᱚᱢ ᱵᱷᱟᱨᱥᱚᱱ ᱨᱮ ᱵᱟᱝ ᱠᱟᱛᱮ ᱚᱞᱪᱤᱠᱤ ᱠᱤᱵᱳᱨᱰ ᱱᱚᱜᱼᱚᱭ ᱪᱮᱛᱟᱱ ᱨᱮᱵᱚ ᱚᱛᱟ ᱠᱮᱜᱼᱟ, ᱠᱞᱤᱠ ᱠᱮᱜᱼᱟ᱾ ᱮᱱᱠᱷᱟᱱ ᱫᱚ ᱜᱟᱱᱚᱜ ᱛᱟᱵᱚᱱᱟ᱾ ᱤᱱᱟᱹ ᱯᱚᱨᱮ ᱴᱮᱥᱴ ᱟᱵᱚ, ᱧᱮᱞᱟᱵᱚ ᱜᱟᱱᱚᱜ ᱠᱟᱱᱟ ᱥᱮ ᱵᱟᱝᱟ᱾ ᱢᱟᱱ ᱞᱤᱭᱟ ᱤᱭᱩᱴᱩᱵᱽ ᱡᱟᱦᱟᱱᱟᱜ ᱜᱮᱵᱚ ᱳᱯᱮᱱᱟ, ᱡᱟᱦᱟᱱᱟᱜ ᱜᱮ ᱥᱟᱨᱪ ᱵᱤᱰᱟᱹᱣ ᱟᱵᱚ, ᱧᱮᱞ ᱪᱮᱫ ᱞᱮᱠᱟ ᱧᱮᱞᱚᱜ ᱠᱟᱱᱟ᱾ ᱛᱟᱦᱚᱞᱮ ᱠᱷᱟᱱ ᱯᱷᱟᱭᱱᱟᱞᱤ ᱜᱟᱛᱮ ᱠᱚ ᱱᱚᱜᱼᱚ ᱱᱚᱝᱠᱟ ᱧᱮᱞ ᱫᱟᱲᱮᱭᱟᱜᱼᱟ ᱵᱚ, ᱱᱚᱜᱼᱚ ᱱᱚᱝᱠᱟ ᱫᱮᱠᱷᱟᱣᱟᱭ ᱤᱝᱞᱤᱥ ᱛᱮᱦᱚᱸ ᱟᱨ ᱚᱞᱪᱤᱠᱤ ᱛᱮᱦᱚᱸ ᱱᱚᱜᱼᱚᱭ᱾ ᱛᱟᱦᱚᱞᱮ ᱚᱞᱪᱤᱠᱤ ᱛᱮᱵᱚ ᱴᱟᱪ ᱵᱤᱰᱟᱹᱣ ᱪᱮᱫ ᱞᱮᱠᱟ ᱠᱟᱹᱢᱤ ᱠᱟᱱᱟ᱾ ᱛᱟᱦᱚᱞᱮ ᱠᱷᱟᱱ ᱥᱟᱨᱪ ᱟᱵᱚ ᱚᱞᱪᱤᱠᱤ, ᱚᱞᱪᱤᱠᱤ ᱤᱛᱩᱱ, ᱚᱞᱪᱤᱠᱤ ᱤᱛᱩᱱ ᱟᱥᱲᱟ, ᱚᱞᱪᱤᱠᱤ ᱤᱛᱩᱱ ᱟᱥᱲᱟ ᱱᱮᱴ ᱨᱮ, ᱱᱮᱴ ᱨᱮ᱾ ᱟᱨ ᱤᱝᱞᱤᱥ ᱛᱮᱦᱚᱸ ᱱᱚᱜᱼᱚᱭ ᱥᱟᱨᱪ ᱫᱟᱲᱮᱭᱟᱜᱼᱟ ᱵᱚ᱾ ᱱᱚᱰᱮ ᱱᱮᱴ ᱨᱮ ᱵᱚ ᱥᱟᱨᱪᱟ᱾ ᱱᱚᱣᱟ ᱟᱯᱮ ᱠᱚ ᱧᱮᱞ ᱦᱚᱪᱚ ᱞᱟᱹᱜᱤᱫ ᱤᱧ ᱥᱟᱨᱪ ᱮᱫᱟ᱾ ᱛᱟᱦᱚᱞᱮ ᱠᱷᱟᱱ ᱱᱚᱜᱼᱚ ᱱᱚᱝᱠᱟ ᱦᱤᱡᱩᱜᱼᱟ᱾ ᱱᱚᱜᱼᱚᱭ ᱧᱮᱞ ᱫᱟᱲᱮᱭᱟᱜᱼᱟ ᱵᱚ ᱚᱞᱪᱤᱠᱤ ᱛᱮᱦᱚᱸ ᱟᱨ ᱤᱝᱞᱤᱥ ᱛᱮᱦᱚᱸ ᱱᱚᱝᱠᱟ ᱵᱚ ᱴᱟᱭᱯᱤᱝᱟ᱾ ᱟᱨ ᱡᱩᱫᱤ ᱢᱟᱱ ᱞᱤᱭᱟ ᱟᱵᱚ ᱞᱮᱠᱷᱟ ᱠᱚ ᱴᱟᱭᱯᱤᱝ ᱥᱟᱱᱟ ᱵᱚᱱᱟ ᱥᱮ, ᱛᱟᱦᱚᱞᱮ ᱠᱷᱟᱱ ᱞᱮᱯᱷᱴ ᱥᱟᱭᱤᱰ ᱨᱮ ᱱᱚᱜᱼᱚᱭ ᱛᱟᱨᱟ ᱧᱮᱞ ᱫᱟᱲᱮᱭᱟᱜᱼᱟ ᱵᱚ, ᱞᱮᱠᱷᱟ ᱠᱚ ᱴᱟᱭᱯᱤᱝᱚᱜᱼᱟ᱾ ᱛᱟᱦᱚᱞᱮ ᱠᱷᱟᱱ ᱜᱟᱛᱮ ᱠᱚ ᱢᱟ ᱴᱷᱤᱠᱟᱹ ᱠᱮᱜᱼᱟ ᱵᱚ, ᱧᱮᱞ ᱠᱮᱜᱼᱟ ᱵᱚ ᱪᱮᱫ ᱞᱮᱠᱟ᱾ ᱟᱨ ᱱᱚᱜᱼᱚᱭ ᱡᱟᱦᱟᱸ ᱧᱮᱞᱚᱜ ᱠᱟᱱᱟ ᱥᱮ ᱱᱚᱣᱟ ᱵᱷᱤᱰᱤᱭᱳ ᱠᱚ, ᱚᱱᱟ ᱫᱚ ᱤᱧᱟᱹᱜ ᱰᱟᱞᱟ ᱵᱷᱤᱰᱤᱭᱳ ᱠᱟᱱ ᱜᱮᱭᱟ᱾ ᱱᱚᱰᱮ ᱚᱞᱪᱤᱠᱤ ᱦᱚᱸᱯᱮ ᱯᱟᱲᱦᱟᱣ ᱫᱟᱲᱮᱭᱟᱜᱼᱟ᱾ ᱱᱚᱰᱮ ᱰᱮᱞᱤ ᱟᱯᱞᱳᱰ ᱟᱹᱧ ᱵᱷᱤᱰᱤᱭᱳ᱾ ᱛᱟᱦᱚᱞᱮ ᱠᱷᱟᱱ ᱢᱟ ᱱᱚᱣᱟ ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ, ᱵᱮᱞ ᱟᱭᱠᱚᱱ ᱫᱟᱵᱟᱣ ᱠᱟᱜ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱮᱱᱠᱷᱟᱱ ᱜᱟᱛᱮ ᱠᱚ ᱫᱚᱦᱲᱟ ᱵᱚᱱ ᱧᱟᱯᱟᱢ᱾